Praise the Lord. ᱯᱨᱚᱵᱷᱩ ᱢᱚᱦᱤᱢᱟ ᱦᱩᱭᱩᱜ ᱛᱟᱭ ᱢᱟ᱾ ᱛᱤᱦᱤᱧ ᱟᱨᱦᱚᱸ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱟᱨ ᱟᱹᱰᱤ ᱢᱚᱡᱽ ᱥᱚᱢᱚᱭ ᱛᱤᱦᱤᱧ ᱯᱨᱚᱵᱷᱩᱣᱟᱜ ᱠᱟᱛᱷᱟ ᱟᱸᱡᱚᱢ ᱥᱚᱢᱚᱭ ᱠᱟᱱᱟ᱾ ᱟᱨ 2 ᱫᱤᱱ ᱜᱟᱱ ᱦᱩᱭᱱᱟ ᱛᱤᱦᱤᱧ ᱵᱷᱤᱰᱤᱭᱳ ᱵᱟᱹᱧ ᱟᱯᱞᱳᱰ ᱠᱟᱜ ᱛᱟᱦᱮᱸᱜᱼᱟ, ᱠᱟᱨᱚᱱ ᱫᱚ ᱛᱷᱚᱲᱟ ᱤᱧᱟᱹᱜ ᱦᱚᱲᱢᱚ ᱢᱚᱡᱽ ᱧᱚᱜ ᱵᱟᱝ ᱛᱟᱦᱮᱸ ᱠᱟᱱ ᱠᱟᱨᱚᱱ ᱛᱮ᱾ ᱥᱳ ᱛᱤᱦᱤᱧ ᱢᱚᱡᱽ ᱟᱹᱭᱠᱟᱹᱣ ᱠᱮᱫ ᱠᱟᱨᱚᱱ ᱛᱮ ᱛᱷᱚᱲᱟ ᱯᱨᱚᱵᱷᱩᱣᱟᱜ ᱫᱟᱭᱟᱛᱮ, ᱟᱨ ᱥᱟᱹᱨᱤᱜᱮ ᱤᱥᱚᱨ ᱫᱚ ᱢᱟᱨᱟᱝ ᱜᱮ ᱛᱟᱵᱚᱱᱟ᱾ ᱛᱤᱨᱮ ᱤᱥᱚᱨ ᱵᱷᱚᱨᱥᱟ ᱵᱚᱱ ᱫᱚᱦᱚᱭᱟ ᱟᱨ ᱯᱟᱹᱛᱭᱟᱹᱣ ᱛᱮ ᱠᱚᱭ ᱞᱮᱠᱷᱟᱡ ᱫᱚ ᱨᱚᱲ ᱨᱩᱣᱟᱹᱲ ᱦᱚᱸ ᱧᱟᱢᱚᱜᱼᱟ᱾ ᱟᱨ ᱚᱱᱠᱟ ᱞᱮᱠᱟ ᱦᱚᱲᱢᱚ ᱢᱚᱡᱽ ᱵᱟᱝ ᱛᱟᱦᱮᱸ ᱠᱟᱱ ᱛᱤᱧᱟᱹ, ᱢᱮᱱᱠᱷᱟᱱ ᱫᱚ ᱠᱚᱭᱮᱫ ᱠᱟᱱ ᱛᱤᱧ ᱤᱥᱚᱨ ᱴᱷᱮᱡ, ᱟᱨ ᱥᱟᱹᱨᱤᱜᱮ ᱠᱚᱭ ᱡᱚᱝ ᱨᱮ ᱨᱩᱣᱟᱹᱲᱮ ᱮᱢᱟᱣᱫᱤᱧᱟ ᱤᱥᱚᱨ, ᱚᱱᱟ ᱠᱟᱨᱚᱱ ᱛᱮ ᱟᱹᱰᱤ ᱥᱟᱨᱦᱟᱣ ᱤᱧ ᱮᱢᱟᱭ ᱠᱟᱱᱟ᱾ ᱛᱚ ᱛᱤᱦᱤᱧ ᱟᱨᱦᱚᱸ ᱛᱤᱦᱤᱧ ᱡᱤᱣᱮᱫ ᱠᱟᱛᱷᱟ ᱵᱚᱱ ᱜᱟᱞᱢᱟᱨᱟᱣᱟ, ᱟᱸᱡᱚᱢ ᱟᱵᱚᱱ᱾ ᱛᱤᱦᱤᱧ ᱞᱟᱦᱟᱨᱮ ᱮᱱᱛᱮ ᱯᱷᱟᱥᱴ ᱯᱟᱨᱴ ᱨᱮ ᱚᱠᱟᱴᱟᱜ ᱠᱟᱛᱷᱟ ᱵᱚᱱ ᱟᱸᱡᱚᱢ ᱞᱮᱫᱟ, ᱥᱳ ᱛᱤᱦᱤᱧ ᱥᱮᱠᱮᱱᱰ ᱯᱟᱨᱴ, ᱟᱨ ᱱᱚᱣᱟ ᱨᱮ ᱢᱚᱡᱽ ᱠᱟᱛᱷᱟ ᱵᱚᱱ ᱪᱮᱫᱟ᱾ ᱟᱨ ᱟᱯᱮ ᱦᱚᱸ ᱡᱚᱛᱚ ᱵᱩᱡᱷᱟᱹᱣ ᱨᱮᱭᱟᱜ ᱠᱩᱨᱩᱢᱩᱴᱩᱭ ᱛᱟᱵᱚᱱᱟᱯᱮ ᱡᱚᱛᱚ ᱦᱚᱲ᱾ ᱟᱨ ᱛᱤᱱᱟᱹᱜ ᱵᱚᱱ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ, ᱤᱱᱟᱹᱜ ᱜᱮᱵᱚᱱ ᱵᱩᱡᱷᱟᱹᱣ ᱫᱟᱲᱮᱭᱟᱜᱼᱟ᱾ ᱟᱨ ᱡᱩᱫᱤ ᱵᱟᱵᱚᱱ ᱠᱩᱨᱩᱢᱩᱴᱩ, ᱵᱟᱝ ᱵᱩᱡᱷᱟᱹᱣ ᱞᱟᱹᱜᱤᱫ ᱵᱟᱵᱚᱱ ᱪᱮᱥᱴᱟ ᱞᱮᱠᱷᱟᱱ, ᱥᱳ ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱟᱛᱮ ᱤᱥᱚᱨ ᱠᱟᱛᱷᱟ ᱵᱩᱡᱷᱟᱹᱣ ᱦᱩᱭᱩᱜ ᱡᱟᱹᱨᱩᱲ ᱛᱟᱵᱚᱱᱟ ᱡᱚᱛᱚ ᱦᱚᱲ ᱜᱮ, ᱠᱟᱨᱚᱱ ᱡᱤᱣᱮᱫ ᱠᱟᱛᱷᱟ ᱠᱟᱱᱟ ᱱᱚᱣᱟ ᱠᱟᱛᱷᱟ ᱫᱚ᱾ ᱟᱨ ᱱᱚᱣᱟ ᱫᱷᱟᱹᱨᱛᱤ ᱨᱮᱜᱮ ᱡᱤᱣᱮᱫ ᱵᱷᱳᱨ ᱜᱮ ᱟᱵᱚ ᱱᱚᱣᱟ ᱠᱟᱛᱷᱟ ᱟᱸᱡᱚᱢ ᱦᱩᱭᱩᱜ ᱛᱟᱵᱚᱱᱟ᱾ ᱠᱟᱨᱚᱱ ᱪᱮᱫᱟᱜ, ᱛᱤᱱᱟᱹᱜ ᱫᱤᱱ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ, ᱛᱚ ᱤᱥᱚᱨ ᱠᱟᱛᱷᱟ ᱟᱸᱡᱚᱢ ᱦᱩᱭᱩᱜ ᱛᱟᱵᱚᱱᱟ᱾ ᱟᱨ ᱤᱥᱚᱨ ᱠᱟᱛᱷᱟ ᱛᱤᱱᱟᱹᱜ ᱮᱢ ᱟᱸᱡᱚᱢᱟ, ᱟᱵᱚᱣᱟᱜ ᱯᱟᱹᱛᱭᱟᱹᱣ ᱤᱱᱟᱹᱜ ᱢᱚᱡᱚᱜ ᱛᱟᱵᱚᱱᱟ᱾ ᱟᱨ ᱤᱥᱚᱨ ᱦᱚᱸᱭ ᱠᱩᱥᱤᱜᱼᱟ ᱡᱮ ᱥᱟᱹᱨᱤᱜᱮ ᱢᱮᱱᱟ ᱡᱮ ᱯᱨᱚᱵᱷᱩ ᱦᱚᱸ ᱥᱟᱹᱨᱤᱜᱮ ᱤᱧᱨᱮᱱ ᱜᱤᱫᱽᱨᱟᱹ ᱠᱚ ᱡᱚᱛᱚ ᱦᱚᱲ ᱡᱮ ᱤᱧᱟᱹᱜ ᱠᱟᱛᱷᱟ ᱠᱚ ᱟᱸᱡᱚᱢ ᱫᱟ, ᱤᱧᱟᱹᱜ ᱠᱟᱛᱷᱟ ᱠᱚ ᱯᱟᱲᱦᱟᱣ ᱫᱟᱠᱚ, ᱟᱨ ᱚᱱᱟᱛᱮ ᱤᱥᱚᱨᱮ ᱠᱩᱥᱤᱜᱼᱟ᱾ ᱥᱳ ᱚᱱᱟᱛᱮ ᱵᱚᱭᱦᱟ ᱢᱤᱥᱨᱟ ᱠᱚ, ᱟᱵᱚ ᱡᱚᱛᱚ ᱦᱚᱲ ᱯᱨᱚᱵᱷᱩᱣᱟᱜ ᱠᱟᱛᱷᱟ ᱟᱸᱡᱚᱢ ᱦᱩᱭᱩᱜ ᱛᱟᱵᱚᱱᱟ, ᱟᱨ ᱯᱟᱲᱦᱟᱣ ᱦᱚᱸ ᱦᱩᱭᱩᱜ ᱛᱟᱵᱚᱱᱟ, ᱟᱨ ᱪᱮᱫ ᱦᱚᱸ ᱦᱩᱭᱩᱜᱼᱟ, ᱟᱨ ᱚᱱᱠᱟ ᱞᱮᱠᱟ ᱪᱟᱞᱟᱜ ᱦᱩᱭᱩᱜ ᱡᱟᱹᱨᱩᱲ ᱛᱟᱵᱚᱱᱟ᱾ ᱛᱚ ᱛᱤᱦᱤᱧ ᱫᱮᱞᱟ, ᱛᱤᱦᱤᱧ ᱟᱨᱦᱚᱸ ᱤᱥᱚᱨ ᱠᱟᱛᱷᱟ ᱵᱚᱱ ᱜᱟᱞᱢᱟᱨᱟᱣ ᱟᱵᱚᱱ, ᱟᱨ ᱤᱥᱚᱨ ᱟᱵᱚ ᱪᱮᱫ ᱮ ᱢᱮᱛᱟ ᱵᱚᱱ ᱠᱟᱱᱟ᱾ ᱠᱟᱨᱚᱱ ᱪᱮᱫᱟᱜ, ᱯᱟᱹᱛᱭᱟᱹᱣ ᱱᱚᱝᱠᱟᱱᱟᱜ ᱠᱟᱱᱟ ᱡᱮ ᱯᱟᱹᱛᱭᱟᱹᱣ ᱫᱚ ᱨᱚᱲ ᱨᱩᱣᱟᱹᱲᱮ ᱟᱹᱜᱩᱭᱮᱫᱟ᱾ ᱢᱟᱱᱮ ᱟᱵᱚ ᱯᱟᱹᱛᱭᱟᱹᱣ ᱛᱮ ᱚᱠᱟ ᱵᱚᱱ ᱠᱚᱭ ᱤᱥᱚᱨ ᱴᱷᱮᱡ, ᱚᱱᱟ ᱨᱮᱭᱟᱜ ᱮᱱᱥᱟᱨ ᱫᱚᱵᱚᱱ ᱧᱟᱢ ᱜᱮᱭᱟ᱾ ᱛᱚ ᱚᱱᱟᱛᱮ ᱛᱤᱦᱤᱧ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱢᱟᱛᱷᱟᱭ ᱚᱞ ᱠᱟᱜ ᱵᱷᱟᱹᱜᱤ ᱥᱚᱢᱵᱟᱫ ᱨᱮ 21 ᱨᱮᱭᱟᱜ 22 ᱨᱮᱵᱚᱱ ᱧᱮᱞ ᱫᱟᱲᱮᱭᱟᱜ ᱠᱟᱱᱟ᱾ ᱟᱨ ᱤᱧ ᱯᱟᱲᱦᱟᱣ ᱟᱸᱡᱚᱢ ᱵᱚᱱᱟ᱾ ᱱᱚᱰᱮ ᱢᱮᱱᱫᱟ, "ᱟᱨ ᱡᱟᱦᱟᱱᱟᱜ ᱠᱚᱜᱮ ᱠᱚᱭ ᱡᱚᱝ ᱨᱮ ᱯᱟᱹᱛᱭᱟᱹᱣ ᱠᱟᱛᱮ ᱯᱮ ᱠᱚᱭ, ᱚᱱᱟ ᱠᱚ ᱡᱚᱛᱚ ᱯᱮ ᱧᱟᱢᱟ᱾ Praise the Lord. ᱡᱟᱦᱟᱸ ᱯᱟᱹᱛᱭᱟᱹᱣ ᱠᱟᱛᱮ ᱚᱠᱟ ᱯᱮ ᱠᱚᱭ, ᱟᱨ ᱚᱱᱟ ᱡᱚᱛᱚ ᱯᱮ ᱧᱟᱢᱟ᱾ ᱯᱟᱹᱛᱭᱟᱹᱣ ᱟᱹᱰᱤ ᱡᱟᱹᱨᱩᱲ ᱢᱮᱱᱟᱜᱼᱟ᱾ ᱟᱨ ᱡᱩᱫᱤ ᱵᱤᱱᱟᱹ ᱯᱟᱹᱛᱭᱟᱹᱣ ᱛᱮ, ᱯᱟᱹᱛᱭᱟᱹᱣ ᱵᱟᱝ ᱛᱟᱦᱮᱱ ᱠᱷᱟᱡ, ᱟᱵᱚ ᱠᱚᱭ ᱡᱚᱝ ᱨᱮᱭᱟᱜ ᱨᱚᱲ ᱨᱩᱣᱟᱹᱲ ᱦᱚᱸ ᱵᱟᱵᱚᱱ ᱧᱟᱢ ᱫᱟᱲᱮᱭᱟᱜᱼᱟ᱾ ᱟᱨ ᱪᱮᱫ ᱞᱮᱠᱟ ᱟᱵᱚᱣᱟᱜ ᱯᱟᱹᱛᱭᱟᱹᱣ, ᱚᱱᱠᱟ ᱜᱮ ᱨᱚᱲ ᱨᱩᱣᱟᱹᱲ ᱵᱚᱱ ᱧᱟᱢᱟ᱾ ᱚᱱᱟᱛᱮ ᱵᱟᱭᱵᱮᱞ ᱮ ᱢᱮᱱᱫᱟ, ᱯᱟᱹᱛᱭᱟᱹᱣ ᱠᱟᱛᱮ ᱯᱮ ᱠᱚᱭ ᱞᱮᱠᱷᱟᱱ, ᱟᱨ ᱱᱚᱣᱟ ᱫᱚ ᱡᱚᱛᱚ ᱯᱮ ᱧᱟᱢ ᱜᱮᱭᱟ᱾ ᱛᱚ ᱚᱱᱟᱛᱮ ᱤᱥᱥᱚᱨ ᱥᱟᱹᱨᱤᱜᱮ ᱯᱟᱹᱛᱭᱟᱹᱣ ᱠᱟᱛᱮ ᱠᱚᱭ ᱡᱟᱹᱨᱩᱲ ᱵᱚᱱᱟ᱾ ᱟᱨ ᱡᱩᱫᱤ ᱯᱟᱹᱛᱭᱟᱹᱣ ᱵᱟᱹᱱᱩᱜ ᱠᱷᱟᱡ ᱢᱚᱱ ᱨᱮ, ᱛᱚ ᱚᱱᱟ ᱠᱚᱭ ᱡᱚᱝ ᱨᱚᱲ ᱨᱩᱣᱟᱹᱲ ᱵᱟᱵᱚᱱ ᱧᱟᱢ ᱫᱟᱲᱮᱭᱟᱜᱼᱟ᱾ ᱥᱟᱹᱨᱤᱜᱮ ᱵᱚᱭᱦᱟ, ᱯᱨᱚᱵᱷᱩ ᱟᱹᱰᱤ ᱢᱚᱡᱽ ᱮ ᱫᱩᱞᱟᱹᱲᱮᱫ ᱵᱚᱱ ᱠᱟᱱᱟ ᱟᱹᱰᱤ ᱠᱟᱡᱟᱠ ᱜᱮ᱾ ᱚᱱᱟ ᱠᱟᱨᱚᱱ ᱛᱮ ᱱᱚᱣᱟ ᱯᱟᱹᱛᱭᱟᱹᱣ ᱵᱤᱥᱚᱭ ᱛᱮ ᱢᱮᱛᱟ ᱵᱚᱱ ᱠᱟᱱᱟ, ᱵᱤᱱᱟᱹ ᱯᱟᱹᱛᱭᱟᱹᱣ ᱛᱮᱫᱚ ᱵᱟᱝ ᱦᱩᱭᱩᱜ ᱪᱮᱫ ᱦᱚᱸ᱾ ᱛᱚ ᱚᱱᱟ ᱯᱟᱹᱛᱭᱟᱹᱣ ᱟᱵᱚ ᱡᱟᱹᱨᱩᱲ ᱵᱚᱱᱟ᱾ ᱛᱚ ᱥᱟᱹᱨᱤᱜᱮ ᱡᱮ ᱵᱷᱚᱨᱥᱟ, ᱩᱱᱤ ᱪᱮᱛᱟᱱ ᱨᱮ ᱟᱨ ᱵᱷᱚᱨᱥᱟ ᱦᱩᱭᱩᱜ ᱛᱟᱵᱚᱱᱟ᱾ ᱟᱨ ᱵᱷᱚᱨᱥᱟ ᱦᱚᱸ ᱟᱹᱰᱤ ᱢᱟᱨᱟᱝ ᱤᱢᱯᱚᱨᱴᱮᱱᱟ᱾ ᱦᱮᱸ, ᱵᱷᱚᱨᱥᱟ ᱦᱚᱸ ᱡᱟᱹᱨᱩᱲ ᱛᱟᱵᱚᱱᱟ ᱟᱵᱚ ᱤᱥᱥᱚᱨ ᱨᱮ᱾ ᱟᱨ ᱱᱚᱰᱮ ᱟᱨᱦᱚᱸ ᱢᱟᱛᱷᱟᱭ ᱚᱞ ᱠᱟᱜ ᱵᱷᱟᱹᱜᱤ ᱥᱚᱢᱵᱟᱫ ᱨᱮ 6 ᱨᱮᱭᱟᱜ 11 ᱨᱮ ᱱᱚᱰᱮ ᱢᱮᱱᱫᱟ ᱡᱮ, ᱟᱞᱮᱭᱟᱜ ᱡᱟᱹᱨᱩᱲ ᱡᱚᱢᱟᱜ ᱛᱤᱦᱤᱧ ᱮᱢᱟᱞᱮᱢ᱾ ᱱᱚᱰᱮ ᱠᱚᱭ ᱡᱚᱝ ᱵᱤᱥᱚᱭ ᱛᱮ ᱢᱮᱱᱟᱜᱼᱟ᱾ ᱱᱚᱰᱮ 6 ᱨᱮᱭᱟᱜ, ᱱᱚᱰᱮ ᱡᱩᱫᱤ 9 ᱠᱷᱚᱱ ᱵᱚᱱ ᱯᱟᱲᱦᱟᱣ ᱞᱮᱠᱷᱟᱱ, ᱚᱸᱰᱮ ᱡᱤᱥᱩ ᱢᱟᱹᱥᱤ ᱪᱮᱫ ᱟᱠᱚ ᱠᱟᱱ ᱛᱟᱦᱮᱸᱜᱼᱟ, ᱪᱮᱫ ᱞᱮᱠᱟ ᱠᱚᱭ ᱦᱩᱭᱩᱜᱼᱟ᱾ ᱛᱚ ᱚᱱᱟ ᱠᱟᱨᱚᱱ ᱛᱮ ᱟᱹᱰᱤ ᱢᱚᱡᱽ ᱠᱟᱛᱷᱟ ᱠᱟᱱᱟ᱾ ᱛᱚ ᱚᱱᱟ ᱠᱟᱨᱚᱱ ᱛᱮ ᱱᱚᱰᱮ ᱢᱮᱱᱫᱟ ᱡᱮ, ᱟᱞᱮ ᱡᱟᱹᱨᱩᱲ ᱡᱚᱢᱟᱜ ᱛᱤᱦᱤᱧ ᱮᱢᱟᱞᱮᱢ᱾ ᱥᱟᱹᱨᱤᱜᱮ ᱟᱵᱚ ᱵᱚᱱ ᱠᱚᱭ ᱫᱟᱲᱮᱭᱟᱜᱼᱟ᱾ ᱱᱚᱣᱟ ᱥᱟᱹᱨᱤᱜᱮ ᱡᱩᱫᱤ ᱟᱵᱚ ᱡᱟᱹᱨᱩᱲᱟᱜ ᱠᱚ ᱪᱮᱫ ᱠᱚ ᱞᱟᱜᱟᱣ ᱵᱚᱱ ᱠᱟᱱ, ᱛᱚ ᱚᱱᱟ ᱠᱚ ᱡᱩᱫᱤ ᱢᱚᱱ ᱛᱮ ᱟᱨ ᱵᱤᱥᱣᱟᱹᱥ ᱠᱟᱛᱮ ᱵᱚᱱ ᱠᱚᱭ ᱞᱮᱠᱷᱟᱱ ᱟᱨ ᱵᱤᱥᱣᱟᱹᱥ ᱠᱟᱛᱮ ᱤᱥᱥᱚᱨ ᱴᱷᱮᱱ ᱵᱚᱱ ᱱᱚᱣᱟ ᱠᱚᱭ ᱡᱚᱝ ᱵᱚᱱ ᱫᱚᱦᱚ ᱞᱮᱠᱷᱟᱱ, ᱡᱟᱹᱨᱩᱲ ᱠᱤ ᱯᱨᱚᱵᱷᱩ ᱠᱚᱭ ᱡᱚᱝᱟᱜ ᱟᱸᱡᱚᱢ ᱛᱟᱵᱚᱱᱟ᱾ ᱥᱟᱹᱨᱤᱜᱮ ᱯᱨᱚᱵᱷᱩᱣᱟᱜ ᱫᱟᱭᱟ ᱫᱚ ᱟᱹᱰᱤ ᱢᱟᱨᱟᱝᱟ ᱟᱨ ᱩᱱᱤ ᱠᱷᱚᱡᱚᱜ ᱠᱟᱱᱟ ᱡᱮᱢᱚᱱ ᱟᱵᱚ ᱵᱚᱱ ᱠᱚᱭ ᱤᱥᱥᱚᱨ ᱴᱷᱮᱱ, ᱟᱵᱚ ᱢᱚᱱ ᱡᱷᱤᱡ ᱠᱟᱛᱮ ᱵᱚᱱ ᱠᱚᱭ, ᱵᱤᱥᱣᱟᱹᱥ ᱠᱟᱛᱮ ᱵᱚᱱ ᱠᱚᱭ᱾ ᱟᱨ ᱚᱱᱟ ᱜᱮ ᱤᱥᱥᱚᱨ ᱟᱵᱚᱭ ᱢᱮᱱ ᱡᱚᱝᱟᱱ ᱠᱟᱱᱟ᱾ ᱠᱟᱨᱚᱱ ᱚᱸᱰᱮ ᱵᱟᱭᱵᱮᱞ ᱮ ᱢᱮᱱᱫᱟ ᱡᱮ, ᱠᱟᱨᱚᱱ ᱟᱵᱚ ᱯᱨᱚᱵᱷᱩ ᱡᱚᱛᱚ ᱫᱷᱟᱹᱨᱛᱤ ᱨᱮ ᱛᱤᱱᱟᱹᱜ ᱢᱮᱱᱟᱜᱼᱟ, ᱚᱱᱟ ᱡᱚᱛᱚ ᱫᱚ ᱟᱵᱚ ᱞᱟᱹᱜᱤᱫ ᱜᱮ ᱢᱮᱱᱟᱜᱼᱟ, ᱢᱟᱱᱣᱟ ᱠᱚ ᱞᱟᱹᱜᱤᱫ ᱠᱟᱱᱟ᱾ ᱟᱨ ᱚᱱᱟ ᱢᱟᱱᱣᱟ ᱞᱟᱹᱜᱤᱫ ᱠᱟᱱᱟ᱾ ᱛᱚ ᱚᱱᱟ ᱠᱟᱨᱚᱱ ᱛᱮ ᱚᱱᱟ ᱠᱚ ᱧᱟᱢ ᱞᱟᱹᱜᱤᱫ ᱛᱮ ᱟᱵᱚ ᱵᱤᱥᱣᱟᱹᱥ ᱯᱨᱚᱵᱷᱩ ᱨᱮ ᱫᱚᱦᱚᱭ ᱦᱩᱭᱩᱜ ᱛᱟᱵᱚᱱᱟ ᱟᱨ ᱤᱥᱥᱚᱨ ᱫᱚ ᱢᱚᱡᱟᱜ ᱜᱮ ᱮᱢᱟ ᱵᱚᱱᱟ᱾ ᱟᱨ ᱯᱨᱚᱵᱷᱩ ᱴᱷᱮᱱ ᱠᱷᱚᱱ ᱚᱠᱟ, ᱤᱥᱥᱚᱨ ᱴᱷᱮᱱ ᱠᱷᱚᱱ ᱚᱠᱟᱴᱟᱜ ᱵᱚᱨᱫᱟᱱ ᱦᱤᱡᱩᱜ, ᱤᱥᱥᱚᱨ ᱴᱷᱮᱱ ᱠᱷᱚᱱ ᱚᱠᱟᱴᱟᱜ, ᱯᱨᱚᱵᱷᱩ ᱴᱷᱮᱱ ᱠᱷᱚᱱ ᱚᱠᱟᱴᱟᱜ ᱨᱚᱲ ᱨᱩᱣᱟᱹᱲ ᱟᱸᱡᱚᱢᱚᱜ, ᱚᱱᱟ ᱥᱟᱱᱛᱤ ᱢᱮᱱᱟᱜᱼᱟ, ᱨᱟᱹᱥᱠᱟᱹ ᱢᱮᱱᱟᱜᱼᱟ, ᱟᱨ ᱤᱥᱚᱨᱟᱜ ᱵᱷᱚᱨᱫᱟᱱ ᱫᱚ ᱥᱟᱱᱛᱤ ᱢᱮᱱᱟᱜᱼᱟ᱾ ᱛᱚ ᱚᱱᱟ ᱵᱷᱚᱨᱫᱟᱱ ᱜᱮ ᱟᱵᱚ ᱞᱟᱜᱟᱣ ᱵᱚᱱᱟ᱾ ᱫᱷᱟᱹᱨᱛᱤ ᱨᱮᱭᱟᱜ ᱵᱷᱚᱨᱫᱟᱱ, ᱦᱮᱸ, ᱫᱷᱟᱹᱨᱛᱤ ᱨᱮ ᱚᱠᱟᱴᱟᱜ ᱵᱚᱱ ᱠᱟᱹᱢᱤᱭᱮᱫ ᱠᱟᱱ, ᱚᱠᱟ ᱵᱚᱱ ᱟᱹᱜᱩᱭᱮᱫ ᱠᱟᱱ, ᱴᱷᱤᱠ ᱜᱮᱭᱟ, ᱟᱹᱰᱤ ᱢᱚᱡᱽ ᱠᱟᱛᱷᱟ, ᱚᱸᱰᱮ ᱦᱚᱸᱵᱚᱱ ᱠᱩᱥᱤᱜᱼᱟ, ᱚᱸᱰᱮ ᱦᱚᱸ ᱠᱩᱥᱤ ᱧᱟᱢᱚᱜᱼᱟ, ᱠᱤᱱᱛᱩ ᱱᱚᱣᱟ ᱛᱷᱚᱲᱟ ᱫᱤᱱ ᱞᱟᱹᱜᱤᱫ ᱜᱮ ᱦᱩᱭᱩᱜᱼᱟ᱾ ᱢᱮᱱᱠᱷᱟᱱ ᱤᱥᱚᱨ ᱴᱷᱮᱱ ᱠᱷᱚᱱ ᱚᱠᱟᱴᱟᱜ ᱥᱟᱱᱛᱤ ᱦᱤᱡᱩᱜᱼᱟ, ᱵᱷᱚᱨᱫᱟᱱ, ᱚᱱᱟ ᱫᱚ ᱥᱟᱹᱨᱤᱜᱮ ᱟᱹᱰᱤ ᱢᱚᱱ ᱨᱮ ᱟᱹᱰᱤ ᱠᱩᱥᱤ ᱨᱟᱹᱥᱠᱟᱹᱭ ᱟᱹᱜᱩᱭᱟ᱾ ᱛᱚ ᱚᱱᱟᱜᱮ ᱟᱵᱚ ᱞᱟᱜᱟᱣ ᱵᱚᱱᱟ ᱟᱨ ᱚᱱᱟᱛᱮ ᱩᱱᱤ ᱴᱷᱮᱱ ᱟᱵᱚ ᱥᱩᱨᱩᱜ ᱦᱩᱭᱩᱜ ᱛᱟᱵᱚᱱᱟ ᱯᱟᱹᱛᱭᱟᱹᱣ ᱛᱮ᱾ ᱟᱨ ᱵᱤᱱᱟᱹ ᱯᱟᱹᱛᱭᱟᱹᱣ ᱛᱮ, ᱟᱵᱚ ᱵᱤᱥᱣᱟᱹᱥ ᱵᱮᱜᱚᱨ ᱛᱮ ᱟᱵᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱚᱱᱟᱛᱮ ᱵᱤᱥᱣᱟᱹᱥ ᱟᱵᱚ ᱞᱟᱜᱟᱣ ᱵᱚᱱᱟ᱾ ᱢᱤᱱᱤᱥᱴᱨᱤ ᱡᱩᱫᱤ ᱡᱟᱦᱟᱸᱭ ᱢᱤᱱᱤᱥᱴᱨᱤ ᱠᱟᱱ ᱠᱷᱟᱡ, ᱤᱥᱚᱨᱮ ᱠᱟᱹᱢᱤᱭᱮᱫ ᱠᱟᱱ ᱠᱷᱟᱱ, ᱛᱚ ᱩᱱᱤ ᱦᱚᱸ ᱯᱟᱹᱛᱭᱟᱹᱣ ᱡᱟᱹᱨᱩᱲᱟᱭᱟ, ᱩᱱᱤᱭᱟᱜ ᱚᱱᱛᱚᱨ ᱨᱮ ᱯᱟᱹᱛᱭᱟᱹᱣ ᱦᱩᱭᱩᱜ ᱛᱟᱭᱟ, ᱤᱥᱚᱨ ᱪᱮᱛᱟᱱ ᱨᱮ ᱢᱚᱡᱽ ᱵᱤᱥᱣᱟᱹᱥ ᱛᱟᱦᱮᱱ ᱦᱩᱭᱩᱜᱼᱟ, ᱵᱷᱚᱨᱥᱟ ᱦᱚᱸ ᱫᱚᱦᱚᱭ ᱦᱩᱭᱩᱜᱼᱟ᱾ ᱪᱮᱫ ᱞᱮᱠᱟ ᱟᱵᱨᱟᱦᱟᱢ ᱛᱤᱱᱨᱮ ᱤᱥᱚᱨᱮ ᱢᱮᱛᱟᱫᱮ ᱛᱟᱦᱮᱸᱜᱼᱟ ᱡᱮ ᱱᱚᱣᱟ ᱡᱟᱭᱜᱟ ᱵᱟᱹᱜᱤ ᱠᱟᱛᱮ ᱮᱴᱟᱜ ᱡᱟᱭᱜᱟ ᱪᱟᱞᱟᱜ ᱢᱮ, ᱟᱨ ᱩᱱᱨᱮ ᱟᱵᱨᱟᱦᱟᱢ ᱵᱟᱭ ᱵᱟᱰᱟᱭ ᱠᱟᱱ ᱛᱟᱦᱮᱸᱜᱼᱟ ᱡᱮ ᱚᱱᱟ ᱫᱤᱥᱚᱢ ᱪᱮᱫ ᱞᱮᱠᱟᱱᱟ ᱟᱨ ᱪᱮᱫ ᱞᱮᱠᱟ ᱵᱟᱝ, ᱚᱱᱟ ᱡᱟᱭᱜᱟ ᱨᱮ ᱦᱚᱲ ᱠᱚ ᱪᱮᱫ ᱞᱮᱠᱟᱱᱟ, ᱚᱱᱟ ᱦᱚᱸ ᱵᱟᱭ ᱵᱟᱰᱟᱭᱟ, ᱚᱱᱟ ᱫᱤᱥᱚᱢ ᱵᱟᱭ ᱵᱟᱰᱟᱭᱟ, ᱰᱟᱦᱟᱨ ᱪᱟᱞᱟᱜ ᱰᱟᱦᱟᱨ ᱵᱟᱭ ᱵᱟᱰᱟᱭᱟ᱾ ᱢᱮᱱᱠᱷᱟᱱ ᱫᱚ ᱢᱮᱛᱟ ᱫᱮᱭᱟ, "ᱪᱟᱞᱟᱜ ᱢᱮ, ᱩᱰᱩᱠ ᱪᱟᱞᱟᱜ ᱢᱮ", ᱟᱨ ᱚᱱᱠᱟ ᱜᱮ ᱪᱟᱞᱟᱣ ᱮᱱᱟᱭ᱾ ᱟᱨ ᱢᱟᱛᱨᱚ ᱤᱥᱚᱨ ᱪᱮᱛᱟᱱ ᱨᱮ ᱵᱷᱚᱨᱥᱟ ᱠᱟᱛᱮ ᱩᱰᱩᱠ ᱪᱟᱞᱟᱣ ᱞᱮᱱᱟ, ᱟᱨ ᱩᱱᱤ ᱨᱮ ᱵᱷᱚᱨᱥᱟᱭ ᱫᱚᱦᱚ ᱠᱮᱫᱟ ᱟᱨ ᱯᱟᱹᱛᱭᱟᱹᱣ ᱮᱱᱟ ᱡᱮ ᱵᱤᱥᱣᱟᱹᱥ ᱛᱟᱦᱮᱸ ᱠᱟᱱ ᱛᱟᱭᱟ ᱡᱮ ᱯᱨᱚᱵᱷᱩ ᱫᱚ ᱢᱚᱡᱽ ᱰᱟᱦᱟᱨ ᱜᱮ ᱤᱫᱤᱧᱟᱹ ᱟᱨ ᱤᱧ ᱥᱚᱸᱜᱮ ᱯᱨᱚᱵᱷᱩ ᱢᱮᱱᱟᱭᱟ᱾ ᱴᱷᱤᱠ ᱚᱱᱠᱟ ᱞᱮᱠᱟ ᱜᱮ ᱟᱵᱚ ᱡᱟᱦᱟᱸᱭ ᱢᱤᱱᱤᱥᱴᱨᱤ ᱠᱟᱱ ᱠᱷᱟᱡ, ᱯᱨᱚᱵᱷᱩᱣᱟᱜ ᱠᱟᱹᱢᱤ ᱦᱚᱲ ᱦᱚᱸ ᱯᱨᱚᱵᱷᱩ ᱪᱮᱛᱟᱱ ᱨᱮ ᱵᱤᱥᱣᱟᱹᱥ ᱟᱹᱰᱤ ᱠᱟᱡᱟᱠ ᱫᱚᱦᱚ ᱡᱟᱹᱨᱩᱲᱟ, ᱯᱟᱹᱛᱭᱟᱹᱣ ᱡᱟᱹᱨᱩᱲᱟ, ᱵᱷᱚᱨᱥᱟᱜ ᱡᱟᱹᱨᱩᱲᱟ᱾ ᱚᱱᱟᱛᱮ ᱢᱟᱱᱣᱟ ᱨᱮ ᱵᱷᱚᱨᱥᱟ ᱤᱱᱟᱹᱜ ᱵᱟᱝ ᱫᱚᱦᱚ ᱠᱟᱛᱮ ᱯᱨᱚᱵᱷᱩ ᱨᱮ ᱢᱚᱡᱽ ᱵᱷᱚᱨᱥᱟ ᱫᱚᱦᱚᱭ ᱦᱩᱭᱩᱜᱼᱟ, ᱯᱨᱚᱵᱷᱩ ᱨᱮ ᱵᱷᱚᱨᱥᱟ ᱦᱩᱭᱩᱜ ᱛᱟᱵᱚᱱᱟ ᱟᱵᱚ ᱡᱚᱛᱚ ᱦᱚᱲ, ᱠᱟᱨᱚᱱ ᱯᱨᱚᱵᱷᱩ ᱴᱷᱮᱱ ᱠᱷᱚᱱ ᱜᱮ ᱡᱚᱛᱚ ᱨᱚᱲ ᱨᱩᱣᱟᱹᱲ ᱫᱚ ᱧᱟᱢᱚᱜᱼᱟ᱾ ᱛᱚ ᱛᱤᱦᱤᱧ ᱡᱩᱫᱤ ᱟᱨᱦᱚᱸ ᱢᱤᱫᱴᱮᱡ ᱵᱷᱟᱨᱥ ᱵᱚᱱ ᱯᱟᱲᱦᱟᱣ ᱞᱮᱠᱷᱟᱡ, ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱟᱨᱠ ᱮ ᱚᱞ ᱟᱠᱟᱫ ᱵᱷᱟᱹᱜᱤ ᱥᱚᱢᱵᱟᱫ 11 ᱨᱮᱭᱟᱜ 23 ᱟᱨ 24 ᱟᱨ 25 ᱨᱮ ᱱᱚᱰᱮ ᱢᱮᱱᱫᱟ, "ᱥᱟᱹᱨᱤᱜᱤᱧ ᱢᱮᱛᱟ ᱯᱮ ᱠᱟᱱᱟ, ᱡᱟᱦᱟᱸᱭ ᱜᱮ ᱱᱚᱣᱟ ᱵᱩᱨᱩᱭ ᱢᱮᱛᱟᱜ, 'ᱩᱴᱷᱟᱹᱜ ᱢᱮ ᱟᱨ ᱡᱟᱞᱟᱯᱩᱨᱤ ᱨᱮ ᱠᱷᱟᱫᱽᱞᱮᱜ ᱢᱮ,' ᱟᱨ ᱟᱡ ᱟᱜ ᱚᱱᱛᱚᱨ ᱨᱮ ᱠᱷᱟᱹᱡᱩᱜ ᱟᱞᱚᱭ ᱫᱤᱜᱫᱷᱟᱹᱜ, ᱵᱤᱪᱠᱚᱢᱮ ᱯᱟᱹᱛᱭᱟᱹᱣ ᱚᱠᱟᱴᱟᱜ ᱮ ᱢᱮᱱ ᱚᱱᱟ ᱦᱩᱭᱩᱜᱼᱟ ᱢᱮᱱᱛᱮ, ᱮᱸᱰᱮᱠᱷᱟᱱ ᱦᱩᱭᱩᱜ ᱜᱮᱛᱟᱭᱟ᱾ ᱚᱱᱟ ᱤᱭᱟᱹᱛᱤᱧ ᱢᱮᱛᱟ ᱯᱮ ᱠᱟᱱᱟ, ᱡᱟᱦᱟᱱᱟᱜ ᱜᱮᱯᱮ ᱠᱚᱭ ᱟᱨ ᱯᱮ ᱠᱷᱚᱡᱽ, ᱚᱱᱟ ᱠᱚᱯᱮ ᱧᱟᱢ ᱟᱠᱟᱫᱟ ᱢᱮᱱᱛᱮ ᱯᱟᱹᱛᱭᱟᱹᱜ ᱯᱮ, ᱠᱷᱟᱱ ᱦᱩᱭᱩᱜ ᱛᱟᱯᱮᱭᱟ᱾ ᱟᱨ ᱠᱚᱭ ᱡᱚᱝ ᱞᱟᱹᱜᱤᱫ ᱯᱮ ᱛᱮᱸᱜᱩ ᱞᱮᱱ ᱨᱮ, ᱡᱟᱦᱟᱸᱭ ᱩᱯᱟᱹᱨ ᱛᱮ ᱡᱟᱦᱟᱱᱟᱜ ᱢᱮᱱᱟᱜ ᱛᱟᱯᱮ ᱠᱷᱟᱱ, ᱤᱠᱟᱹ ᱠᱟᱛᱟᱭ ᱯᱮ, ᱡᱮᱢᱚᱱ ᱥᱮᱨᱢᱟ ᱨᱮ ᱢᱮᱱᱟᱭ ᱟᱯᱮ ᱨᱮᱱ ᱵᱟᱵᱟ ᱦᱚᱸ ᱟᱯᱮᱭᱟᱜ ᱜᱷᱟᱹᱴ ᱮ ᱤᱠᱟᱹᱭ ᱛᱟᱯᱮ᱾ ᱛᱚ ᱱᱚᱰᱮ ᱚᱠᱟᱴᱟᱜ ᱠᱟᱛᱷᱟ ᱢᱮ, ᱥᱟᱹᱨᱤᱜᱮ ᱯᱨᱚᱵᱷᱩ ᱫᱚ ᱟᱵᱚᱣᱟᱜ ᱠᱚᱭ ᱡᱚᱝ ᱟᱸᱡᱚᱢ ᱤᱥᱥᱚᱨ ᱠᱟᱱᱟ᱾ ᱟᱵᱚ ᱥᱟᱹᱨᱤᱜᱮ ᱵᱤᱥᱣᱟᱹᱥ ᱠᱟᱛᱮ ᱚᱠᱟ ᱫᱚᱵᱚᱱ ᱠᱚᱭᱟ ᱟᱨ ᱚᱱᱟ ᱠᱚᱭ ᱡᱚᱝ ᱨᱩᱣᱟᱹᱲ ᱟᱵᱚ ᱯᱨᱚᱵᱷᱩᱭ ᱮᱢᱟ ᱵᱚᱱᱟ᱾ ᱟᱫᱚ ᱡᱟᱦᱟᱸᱭ ᱜᱮ ᱱᱚᱣᱟ ᱵᱩᱨᱩᱭ ᱢᱮᱛᱟᱜ ᱠᱷᱟᱡ, "ᱱᱚᱰᱮ ᱠᱷᱚᱱ ᱩᱰᱩᱠ ᱪᱟᱞᱟᱜ ᱢᱮ ᱟᱨ ᱡᱟᱞᱟᱯᱩᱨᱤ ᱨᱮ ᱠᱷᱟᱫᱽᱞᱮᱜ ᱢᱮ", ᱟᱨ ᱛᱚ ᱚᱱᱠᱟ ᱜᱮ ᱦᱩᱭᱩᱜᱼᱟ᱾ ᱢᱚᱱ ᱨᱮ ᱰᱟᱣᱩᱴ ᱵᱟᱝ ᱟᱹᱜᱩᱭ ᱦᱩᱭᱩᱜᱼᱟ, ᱟᱞᱚᱯᱮ ᱫᱤᱜᱽᱫᱷᱟᱹ ᱵᱟᱝ, ᱢᱚᱱ ᱵᱟᱝ ᱛᱟᱦᱮᱱ ᱡᱟᱹᱨᱩᱲᱟ, ᱯᱟᱹᱛᱭᱟᱹᱜ ᱡᱟᱹᱨᱩᱲᱟ᱾ ᱟᱨ ᱚᱠᱟᱴᱟᱜ ᱟᱢ ᱢᱮᱱ, ᱱᱚᱣᱟ ᱫᱚ ᱦᱩᱭᱩᱜᱼᱟ ᱢᱮᱱᱛᱮ ᱱᱚᱝᱠᱟ ᱵᱤᱥᱣᱟᱹᱥᱚᱜ ᱢᱮ, ᱯᱟᱹᱛᱭᱟᱹᱜ ᱢᱮ ᱯᱨᱚᱵᱷᱩ ᱡᱤᱥᱩ ᱢᱟᱹᱥᱤ ᱨᱮ, ᱡᱮ ᱟᱢ ᱚᱠᱟᱢ ᱠᱚᱭᱮᱫ ᱠᱟᱱ, ᱚᱠᱟ ᱟᱯᱮ ᱯᱮ ᱠᱚᱭᱮᱫ ᱠᱟᱱ ᱚᱱᱛᱚᱨ ᱠᱷᱚᱱ, ᱟᱨ ᱚᱱᱟ ᱤᱥᱥᱚᱨ ᱟᱸᱡᱚᱢᱟ, ᱟᱨ ᱚᱱᱠᱟ ᱜᱮ ᱦᱩᱭᱩᱜᱼᱟ᱾ ᱚᱱᱟᱛᱮ ᱡᱟᱦᱟᱱᱟᱜ ᱜᱮᱯᱮ ᱠᱚᱭ, ᱟᱨ ᱚᱱᱟ ᱛᱮᱯᱮ ᱧᱟᱢᱟ᱾ ᱥᱟᱹᱨᱤᱜᱮ, ᱡᱟᱦᱟᱱᱟᱜ ᱵᱚᱱ ᱠᱚᱭ, ᱚᱱᱟ ᱫᱚᱵᱚᱱ ᱧᱟᱢ ᱜᱮᱭᱟ᱾ ᱡᱩᱫᱤ ᱡᱟᱦᱟᱸ ᱛᱤᱱᱟᱹᱜ ᱢᱟᱨᱟᱝ ᱜᱮ ᱵᱩᱨᱩ ᱞᱮᱠᱟ ᱢᱟᱨᱟᱝ ᱥᱚᱢᱚᱥᱥᱟ, ᱵᱩᱨᱩ ᱞᱮᱠᱟ ᱢᱟᱨᱟᱝ ᱵᱮᱢᱟᱨ ᱨᱩᱣᱟᱹ ᱦᱟᱹᱥᱩ ᱜᱮ, ᱥᱮ ᱡᱟᱦᱟᱱᱟᱜ ᱜᱮ ᱥᱚᱢᱚᱥᱥᱟ ᱢᱮᱱᱟᱜ, ᱟᱨ ᱵᱤᱥᱣᱟᱹᱥ ᱟᱨ ᱯᱟᱹᱛᱭᱟᱹᱣ ᱛᱮᱵᱚᱱ ᱠᱚᱭ ᱞᱮᱠᱷᱟᱱ, ᱵᱮᱢᱟᱨ ᱟᱡᱟᱨ ᱟᱨ ᱥᱚᱢᱚᱥᱥᱟ, ᱯᱨᱚᱵᱞᱮᱢ ᱦᱚᱸ ᱩᱰᱩᱠ ᱪᱟᱞᱟᱜᱼᱟ᱾ ᱟᱨ ᱚᱱᱟ ᱵᱩᱨᱩ ᱦᱩᱭ ᱫᱟᱲᱮᱭᱟᱜᱼᱟ, ᱟᱹᱰᱤ ᱢᱟᱨᱟᱝ ᱵᱩᱨᱩ ᱞᱮᱠᱟ ᱦᱩᱭ ᱫᱟᱲᱮᱭᱟᱜᱼᱟ, ᱢᱮᱱᱠᱷᱟᱱ ᱯᱨᱚᱵᱷᱩ ᱨᱮ ᱚᱠᱟᱴᱟᱜ ᱯᱟᱹᱛᱭᱟᱹᱣ ᱢᱮᱱᱟᱜᱼᱟ, ᱵᱤᱥᱣᱟᱹᱥ ᱛᱮ ᱠᱚᱭ ᱞᱮᱠᱷᱟᱱ ᱚᱱᱠᱟ ᱜᱮ ᱦᱩᱭᱩᱜᱼᱟ᱾ ᱟᱨ ᱚᱱᱟ ᱫᱚ ᱥᱚᱢᱚᱥᱥᱟ ᱩᱰᱩᱠ ᱪᱟᱞᱟᱜᱼᱟ᱾ ᱟᱭᱢᱟ ᱦᱚᱲ ᱚᱱᱟ ᱯᱟᱹᱛᱭᱟᱹᱣ ᱠᱟᱛᱮ ᱵᱟᱠᱚ ᱠᱚᱭᱟ, ᱠᱚᱭᱟᱠᱚ, ᱟᱭᱢᱟ ᱦᱚᱲ ᱢᱮᱱᱟᱜ ᱠᱚᱣᱟ ᱱᱤᱛᱚᱜ ᱠᱚᱭᱟ, "ᱯᱨᱚᱵᱷᱩ, ᱱᱚᱣᱟ ᱤᱧᱟᱹᱜ ᱵᱮᱢᱟᱨ ᱩᱰᱩᱠ ᱜᱤᱰᱤ ᱢᱮ", ᱥᱮ "ᱯᱨᱚᱵᱷᱩ, ᱤᱧᱟᱹᱜ ᱥᱚᱢᱚᱥᱥᱟ ᱜᱷᱟᱨᱚᱸᱡᱽ ᱩᱰᱩᱠ ᱪᱟᱞᱟᱜ ᱢᱟ", ᱱᱚᱝᱠᱟ ᱠᱚᱭᱟᱠᱚ᱾ ᱟᱨ ᱢᱤᱫ ᱜᱷᱟᱹᱲᱤ ᱛᱟᱭᱱᱚᱢ ᱠᱚ ᱦᱩᱫᱤᱥᱟ ᱡᱮ ᱠᱚᱭ ᱡᱚᱝ ᱫᱚ ᱟᱸᱡᱚᱢ ᱞᱮ ᱥᱮ ᱵᱟᱭ ᱟᱸᱡᱚᱢ ᱫᱟ ᱤᱥᱥᱚᱨ ᱫᱚ, ᱵᱟᱝ ᱫᱚ ᱟᱸᱡᱚᱢ ᱞᱮ ᱵᱟᱝ ᱫᱚ ᱵᱟᱝ᱾ ᱮᱱᱠᱷᱟᱱ ᱵᱚᱭᱦᱟ ᱢᱤᱥᱨᱟ ᱠᱚ, ᱟᱞᱚᱯᱮ ᱦᱩᱫᱤᱥᱚᱜᱼᱟ ᱡᱮ ᱤᱥᱥᱚᱨ ᱠᱚᱭ ᱡᱚᱝ ᱵᱟᱭ ᱟᱸᱡᱚᱢ ᱞᱮᱫᱟ᱾ ᱡᱩᱫᱤ ᱟᱢ ᱢᱚᱱ ᱨᱮᱜᱮ ᱡᱩᱫᱤ ᱵᱟᱢ ᱠᱞᱤᱭᱟᱨ ᱠᱷᱟᱱ ᱫᱚ ᱵᱟᱝ ᱦᱩᱭᱩᱜᱼᱟ᱾ ᱛᱚ ᱟᱢᱟᱜ ᱢᱚᱱ ᱨᱮ ᱯᱟᱹᱛᱭᱟᱹᱣ ᱛᱟᱦᱮᱱ ᱡᱟᱹᱨᱩᱲᱟ, ᱟᱢ ᱚᱠᱟᱢ ᱠᱚᱭ ᱠᱮᱫ ᱚᱱᱟ ᱫᱚ ᱟᱸᱡᱚᱢ ᱱᱟ ᱢᱮᱱᱛᱮ᱾ ᱵᱟᱭᱵᱮᱞ ᱮ ᱢᱮᱱᱫᱟ, ᱚᱠᱟ ᱯᱮ ᱠᱚᱭᱮᱫ ᱠᱟᱱ ᱟᱨ ᱚᱱᱟ ᱫᱚ ᱟᱸᱡᱚᱢ ᱱᱟ ᱢᱮᱱᱛᱮ ᱦᱚᱸ ᱟᱯᱮ ᱫᱚ ᱯᱟᱹᱛᱭᱟᱹᱜ ᱯᱮ᱾ ᱟᱨ ᱚᱠᱟᱴᱟᱜ ᱵᱚᱱ ᱠᱚᱭ ᱤᱥᱥᱚᱨ ᱴᱷᱮᱡ, ᱤᱥᱥᱚᱨ ᱚᱠᱟ ᱵᱚᱱ ᱫᱚᱦᱚᱭᱮᱫ ᱠᱟᱱ ᱫᱚ ᱨᱩᱣᱟᱹᱲ ᱨᱩᱣᱟᱹᱲ ᱟᱵᱚᱭ ᱮᱢᱟ ᱵᱚᱱ ᱠᱟᱱᱟ᱾ ᱟᱨ ᱠᱚᱭ ᱡᱚᱝ ᱞᱟᱹᱜᱤᱫ ᱯᱮ ᱟᱯᱮ ᱛᱤᱸᱜᱩ ᱞᱮᱱ ᱨᱮ ᱡᱟᱦᱟᱸᱭ ᱩᱯᱚᱨ ᱛᱮ ᱡᱟᱦᱟᱱᱟᱜ ᱢᱮᱱᱟᱜ ᱛᱟᱯᱮᱭᱟ, ᱡᱩᱫᱤ ᱠᱚᱭ ᱡᱚᱝ ᱥᱚᱢᱚᱭ ᱟᱵᱚ ᱯᱨᱚᱵᱷᱩ ᱴᱷᱮᱱ ᱵᱚᱱ ᱢᱮᱫ ᱵᱚᱱ ᱡᱟᱹᱯᱤᱫᱟ ᱟᱨ ᱵᱚᱱ ᱛᱤᱨ ᱵᱚᱱ ᱠᱚᱭᱟ, ᱩᱱ ᱥᱚᱢᱚᱭ ᱡᱩᱫᱤ ᱢᱚᱱ ᱨᱮᱢ ᱫᱤᱥᱟᱹᱭᱮᱫᱟ ᱥᱮ ᱢᱚᱱ ᱨᱮ ᱟᱢᱟᱜ ᱜᱟᱹᱞᱛᱤᱢ ᱵᱩᱡᱷᱟᱹᱣ ᱮᱫᱟ ᱡᱮ ᱜᱟᱹᱞᱛᱤ ᱢᱮᱱᱟᱜᱼᱟ, ᱪᱮᱫ ᱪᱚᱧ ᱵᱷᱩᱞ ᱟᱠᱟᱫᱼᱟ, ᱡᱮ ᱡᱟᱦᱟᱸᱭ ᱵᱚᱭᱦᱟ ᱩᱯᱚᱨ ᱛᱮ ᱟᱢᱟᱜ ᱪᱮᱫ ᱪᱚᱝ ᱨᱟᱸᱜᱟᱣ ᱢᱮᱱᱟᱜᱼᱟ ᱥᱮ ᱵᱟᱢ ᱥᱟᱦᱟᱣ ᱮᱫᱟ, ᱩᱱᱤ ᱵᱟᱢ ᱧᱮᱞ ᱥᱟᱦᱟᱣ ᱮᱫᱟ, ᱥᱟᱦᱟᱣ ᱫᱤ ᱠᱟᱱᱟ ᱥᱮ ᱵᱟᱢ ᱤᱠᱟᱹ ᱫᱟᱲᱮᱭᱟᱭ ᱠᱟᱱᱟ, ᱛᱚ ᱵᱟᱭᱵᱮᱞᱮ ᱢᱮᱱᱫᱟ, ᱯᱨᱚᱛᱷᱚᱢ ᱨᱮ ᱩᱱᱤ ᱵᱚᱭᱦᱟ ᱤᱠᱟᱹᱭᱮᱢ, ᱛᱚᱵᱮ ᱱᱮ ᱟᱢᱟᱜ ᱠᱚᱭ ᱡᱚᱝ ᱫᱚ ᱟᱸᱡᱚᱢᱚᱜᱼᱟ᱾ ᱠᱟᱨᱚᱱ ᱤᱥᱥᱚᱨ ᱫᱚ ᱡᱩᱫᱤ ᱡᱟᱦᱟᱸᱭ ᱢᱚᱱ ᱨᱮ ᱠᱩᱨᱩᱫ ᱢᱮᱱᱟᱜ ᱠᱷᱟᱱ, ᱢᱚᱱ ᱨᱮ ᱡᱟᱦᱟᱸᱭ ᱵᱤᱨᱩᱫᱽ ᱨᱮ, ᱢᱟᱱᱮ ᱵᱟᱝ ᱧᱮᱞ ᱥᱟᱦᱟᱣ ᱫᱤ ᱠᱟᱱ ᱠᱷᱟᱡ, ᱛᱚ ᱱᱚᱝᱠᱟᱱᱟᱜ ᱢᱚᱱ ᱤᱥᱥᱚᱨ ᱵᱟᱭ ᱠᱩᱥᱤᱭᱟᱜᱼᱟ᱾ ᱢᱚᱱ ᱨᱮ ᱠᱞᱤᱭᱟᱨᱟᱜ ᱡᱟᱹᱨᱩᱲᱟ, ᱤᱠᱟᱹ ᱠᱟᱭ ᱦᱩᱭᱩᱜᱼᱟ ᱵᱚᱭᱦᱟ ᱦᱚᱸ, ᱡᱚᱛᱚ ᱤᱠᱟᱹ ᱠᱟᱠᱚ ᱦᱩᱭᱩᱜᱼᱟ᱾ ᱪᱮᱫ ᱞᱮᱠᱟ ᱟᱵᱚ ᱡᱤᱥᱩ ᱢᱟᱹᱥᱤ ᱟᱵᱚ ᱤᱠᱟᱹ ᱠᱮᱫ ᱵᱚᱱ, ᱛᱚ ᱟᱵᱚ ᱡᱩᱫᱤ ᱡᱤᱥᱩ ᱟᱵᱚ ᱤᱠᱟᱹ ᱠᱮᱫ ᱵᱚᱱ ᱠᱷᱟᱡ, ᱛᱚ ᱟᱵᱚ ᱞᱮᱠᱟ ᱟᱵᱚ ᱦᱚᱸ ᱮᱴᱟᱜ ᱦᱚᱲ ᱤᱠᱟᱹ ᱠᱟᱠᱚ ᱦᱩᱭᱩᱜᱼᱟ᱾ ᱛᱤᱨᱮ ᱮᱴᱟᱜ ᱦᱚᱲ ᱵᱚᱱ ᱤᱠᱟᱹ ᱠᱟᱠᱚᱣᱟ, ᱛᱚ ᱟᱵᱚᱣᱟᱜ ᱠᱟᱹᱭ ᱦᱚᱸ ᱯᱨᱚᱵᱷᱩ ᱡᱤᱥᱩ ᱤᱠᱟᱹᱭ ᱛᱟᱵᱚᱱᱟ᱾ ᱚᱱᱟ ᱠᱟᱨᱚᱱ ᱛᱮ ᱩᱱᱤᱭᱟᱜ ᱯᱨᱚᱛᱷᱚᱢ ᱵᱟᱭᱵᱮᱞ ᱪᱮᱫ ᱮ ᱢᱮᱱᱫᱟ? ᱩᱱᱤ ᱤᱠᱟᱹ ᱠᱟᱭ ᱢᱮ, ᱛᱚᱵᱮ ᱤᱧ ᱴᱷᱮᱱ ᱦᱤᱡᱩᱜ ᱢᱮ ᱟᱨ ᱠᱚᱭ ᱢᱮ, ᱟᱨ ᱟᱢᱟᱜ ᱠᱚᱭ ᱡᱚᱝ ᱫᱚ ᱟᱸᱡᱚᱢᱚᱜᱼᱟ᱾ ᱥᱟᱹᱨᱤᱜᱮ ᱵᱤᱥᱣᱟᱹᱥ ᱢᱮᱱᱟᱜ ᱛᱟᱵᱚᱱ ᱠᱷᱟᱡ ᱯᱨᱚᱵᱷᱩ ᱨᱮ, ᱡᱮ ᱦᱮᱸ, ᱯᱟᱹᱛᱭᱟᱹᱜ ᱠᱟᱹᱱᱟᱹᱧ ᱯᱨᱚᱵᱷᱩ ᱤᱧᱟᱹᱜ ᱠᱚᱭ ᱡᱚᱝ ᱟᱸᱡᱚᱢᱟ, ᱛᱚᱵᱮ ᱟᱵᱚ ᱦᱚᱸ ᱫᱮᱞᱟ ᱩᱱᱤ ᱵᱚᱭᱦᱟ ᱥᱮ ᱢᱤᱥᱨᱟ ᱡᱩᱫᱤ ᱡᱟᱦᱟᱸ ᱵᱟᱢ ᱧᱮᱞ ᱥᱟᱦᱟᱣ ᱫᱮ ᱠᱟᱱ ᱠᱷᱟᱡ, ᱤᱠᱟᱹ ᱠᱟᱭ ᱢᱮ, ᱛᱚ ᱯᱨᱚᱵᱷᱩ ᱟᱢᱮ ᱤᱠᱟᱹ ᱢᱮᱭᱟ ᱟᱨ ᱯᱨᱚᱵᱷᱩ ᱟᱢᱟᱜ ᱠᱚᱭ ᱡᱚᱝ ᱮ ᱟᱸᱡᱚᱢᱟ᱾ Praise the Lord. ᱯᱨᱚᱵᱷᱩᱣᱟᱜ ᱢᱚᱦᱤᱢᱟ ᱦᱩᱭᱩᱜ ᱛᱟᱭ ᱢᱟ᱾ ᱥᱟᱹᱨᱤᱜᱮ ᱯᱨᱚᱵᱷᱩ ᱛᱤᱱᱟᱹᱜ ᱢᱟᱨᱟᱝ ᱤᱥᱥᱚᱨ ᱠᱟᱱ ᱛᱟᱵᱚᱱᱟᱭ᱾ ᱚᱠᱚᱭᱴᱟᱜ ᱤᱥᱥᱚᱨ ᱟᱵᱚ ᱵᱚᱱ ᱥᱮᱵᱟᱭ ᱠᱟᱱ, ᱩᱱᱤ ᱫᱚᱭ ᱢᱟᱨᱟᱝ ᱜᱮᱭᱟᱭ᱾ ᱥᱟᱹᱨᱤᱜᱮ ᱩᱱᱤ ᱫᱚᱭ ᱢᱟᱨᱟᱝ ᱤᱥᱥᱚᱨ ᱠᱟᱱ ᱛᱟᱵᱚᱱᱟ᱾ ᱛᱚ ᱟᱨᱦᱚᱸ ᱢᱤᱫᱴᱮᱡ ᱠᱟᱛᱷᱟ ᱵᱚᱱ ᱟᱸᱡᱚᱢᱟ ᱡᱮ ᱛᱤᱱᱨᱮ ᱱᱚᱰᱮ ᱡᱤᱥᱩ ᱢᱟᱹᱥᱤ ᱛᱤᱱᱨᱮ ᱟᱡᱨᱮᱱ ᱪᱮᱞᱟ ᱠᱚ ᱛᱤᱱᱨᱮ ᱢᱤᱫᱴᱮᱡ ᱵᱷᱩᱛ ᱪᱟᱯᱮᱲᱮ ᱠᱟᱭ ᱦᱚᱲ, ᱢᱤᱫᱴᱮᱡ ᱠᱚᱲᱟ ᱨᱮ ᱵᱟᱹᱲᱤᱡ ᱟᱛᱢᱟ ᱠᱚ ᱛᱟᱦᱮᱸ ᱠᱟᱱᱟ, ᱩᱱ ᱥᱚᱢᱚᱭ ᱞᱟᱜᱟ ᱠᱚ ᱪᱟᱞᱟᱣ ᱞᱮᱱᱟ᱾ ᱟᱨ ᱩᱱ ᱥᱚᱢᱚᱭ ᱵᱟᱠᱚ ᱫᱟᱲᱮᱭᱟᱫᱟ, ᱢᱮᱱᱠᱷᱟᱱ ᱡᱤᱥᱩ ᱢᱟᱹᱥᱤ ᱦᱮᱡ ᱠᱟᱛᱮᱱ ᱟᱨ ᱩᱱᱤ ᱫᱚ ᱵᱷᱩᱛᱮ ᱞᱟᱜᱟ ᱜᱤᱰᱤ ᱠᱮᱫᱮᱭᱟ᱾ ᱛᱚ ᱱᱚᱣᱟ ᱵᱷᱟᱨᱥ ᱵᱚᱱ ᱟᱸᱡᱚᱢᱟᱵᱚᱱ, ᱯᱟᱲᱦᱟᱣᱟᱵᱚᱱ᱾ ᱟᱨ ᱢᱤᱫᱴᱮᱡ ᱵᱷᱟᱨᱥ ᱵᱚᱱ ᱯᱟᱲᱦᱟᱣᱟ, ᱵᱟᱭᱵᱮᱞ ᱨᱮ ᱢᱮᱱᱟᱜᱼᱟ ᱱᱚᱰᱮ ᱢᱟᱛᱷᱟᱭᱚ ᱠᱟ ᱵᱷᱟᱹᱜᱤ ᱥᱚᱢᱵᱟᱫ ᱨᱮ, ᱟᱨ ᱱᱚᱰᱮ ᱪᱮᱫ ᱠᱚ ᱢᱮᱱᱟ, 17 ᱨᱮᱭᱟᱜ ᱡᱩᱫᱤ ᱟᱵᱚ 19 ᱟᱨ 20 ᱵᱚᱱ ᱯᱟᱲᱦᱟᱣ ᱞᱮᱠᱷᱟᱡ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱱᱚᱣᱟ ᱠᱟᱛᱷᱟᱭ ᱨᱚᱲ ᱮᱫᱟ ᱟᱨ ᱪᱮᱫ ᱮ ᱵᱩᱡᱷᱟᱹᱣ ᱦᱚᱪᱚᱭᱮᱫ ᱵᱚᱱ ᱠᱟᱱᱟ᱾ ᱟᱫᱚ ᱡᱤᱥᱩᱭ ᱨᱚᱲ ᱨᱩᱣᱟᱹᱲ ᱠᱮᱫᱟ, ᱮ ᱵᱮᱯᱟᱹᱛᱭᱟᱹᱣ ᱟᱨ ᱯᱨᱮᱛᱟ ᱯᱨᱮᱛᱤ ᱨᱮᱱ ᱠᱚ, ᱛᱤᱥ ᱦᱟᱹᱵᱤᱡ ᱟᱯᱮ ᱴᱷᱮᱱ ᱤᱧ ᱛᱟᱦᱮᱱᱟ? ᱛᱤᱥ ᱦᱟᱹᱵᱤᱡ ᱤᱧ ᱥᱟᱦᱟᱣ ᱠᱟᱛᱟᱯᱮᱭᱟ? ᱫᱮᱱᱤ ᱤᱧ ᱴᱷᱮᱱ ᱟᱹᱜᱩᱭᱮᱯᱮ᱾ ᱟᱫᱚ ᱡᱤᱥᱩ ᱩᱱᱤᱭᱮ ᱫᱷᱟᱱᱠᱟᱣ ᱠᱮᱫᱮ ᱠᱷᱟᱱ, ᱵᱷᱩᱛ ᱫᱚ ᱩᱱᱤ ᱠᱷᱚᱱᱮ ᱩᱰᱩᱠ ᱮᱱᱟ᱾ ᱟᱨ ᱠᱚᱲᱟ ᱫᱚ ᱤᱱᱟᱹ ᱜᱷᱩᱲᱤ ᱠᱷᱟᱱ ᱜᱮᱭᱮ ᱵᱩᱜᱤᱭᱮᱱᱟ᱾ ᱠᱷᱟᱱ ᱜᱮ ᱪᱮᱞᱟ ᱠᱚ ᱫᱚ ᱡᱤᱥᱩ ᱴᱷᱮᱱ ᱮᱥᱠᱟᱨ ᱨᱮ ᱦᱮᱡ ᱠᱟᱛᱮ ᱠᱚ ᱢᱮᱱ ᱠᱮᱫᱟ, ᱪᱮᱠᱟᱛᱮ ᱟᱞᱮ ᱫᱚ ᱵᱟᱞᱮ ᱩᱰᱩᱠ ᱜᱤᱰᱤ ᱫᱟᱲᱮᱭᱟᱫᱮᱭᱟ? ᱩᱱᱤᱭᱮ ᱢᱮᱛᱟᱫ ᱠᱚᱣᱟ, ᱟᱯᱮᱭᱟᱜ ᱱᱟᱥᱮ ᱵᱤᱥᱣᱟᱹᱥ ᱤᱭᱟᱹᱛᱮ᱾ ᱮᱱᱛᱮ ᱥᱟᱹᱨᱤᱜᱤᱧ ᱢᱮᱛᱟᱯᱮ ᱠᱟᱱᱟ, ᱛᱩᱲᱤ ᱡᱟᱝ ᱤᱱᱟᱹᱜ ᱜᱟᱱ ᱵᱤᱥᱣᱟᱹᱥ ᱛᱟᱦᱮᱱ ᱛᱟᱯᱮ ᱠᱷᱟᱱ, ᱱᱚᱣᱟ ᱵᱩᱨᱩ ᱯᱮ ᱢᱮᱛᱟᱜ, ᱱᱚᱰᱮ ᱠᱷᱚᱱ ᱦᱟᱸᱰᱮ ᱩᱪᱟᱹᱲᱚᱜ ᱢᱮ, ᱠᱷᱟᱱ ᱜᱮ ᱩᱪᱟᱹᱲᱚᱜᱼᱟ, ᱟᱨ ᱵᱟᱝ ᱫᱟᱲᱮᱭᱟᱜᱼᱟ ᱫᱚ ᱟᱯᱮ ᱞᱟᱹᱜᱤᱫ ᱪᱮᱫ ᱦᱚᱸ ᱵᱟᱝ ᱛᱟᱦᱮᱱᱟ᱾ ᱱᱚᱣᱟ ᱵᱷᱤᱰᱤᱭᱳ ᱵᱚᱱ ᱧᱮᱞ ᱠᱮᱫᱟ ᱡᱮ ᱱᱚᱰᱮ ᱚᱠᱟ ᱞᱮᱠᱟ ᱵᱟᱹᱲᱤᱡ ᱡᱤᱣ ᱡᱤᱥᱩ ᱢᱟᱹᱥᱤ ᱪᱮᱫ ᱞᱮᱠᱟᱭ ᱞᱟᱜᱟ ᱩᱰᱩᱠ ᱠᱮᱫᱮᱭᱟᱭ᱾ ᱛᱚ ᱚᱱᱠᱟ ᱞᱮᱠᱟ ᱜᱮ ᱟᱵᱚ ᱵᱚᱱ ᱫᱟᱲᱮᱭᱟᱜᱼᱟ, ᱟᱯᱮ ᱦᱚᱸᱯᱮ ᱫᱟᱲᱮᱭᱟᱜᱼᱟ᱾ ᱢᱚᱱ ᱨᱮ ᱫᱤᱜᱫᱷᱟ ᱟᱞᱚᱯᱮ ᱫᱚᱦᱚᱭᱟ᱾ ᱛᱷᱚᱲᱟ ᱵᱤᱥᱣᱟᱹᱥ ᱠᱟᱛᱮ ᱠᱚᱭ ᱞᱮᱠᱷᱟᱱ ᱟᱸᱡᱚᱢᱚᱜᱼᱟ᱾ ᱟᱜᱟᱨ ᱵᱟᱹᱲᱤᱡ ᱡᱤᱣ ᱟᱛᱢᱟ ᱩᱰᱩᱠ ᱜᱤᱰᱤ ᱠᱚ ᱞᱟᱹᱜᱤᱫ ᱛᱮ ᱢᱤᱫᱴᱮᱱ ᱵᱚᱨᱫᱟᱱ ᱢᱮᱱᱟᱜᱼᱟ, ᱯᱨᱚᱵᱷᱩ ᱟᱯᱮ ᱦᱚᱸ ᱵᱷᱚᱨ ᱠᱟᱜ ᱯᱮ, ᱮᱢ ᱠᱟᱜ ᱯᱮ, ᱚᱱᱟ ᱫᱚ ᱵᱤᱥᱣᱟᱹᱥ ᱠᱟᱛᱮ ᱠᱚᱭ ᱯᱮ, ᱤᱥᱚᱨᱮ ᱟᱸᱡᱚᱢᱟ᱾ ᱚᱱᱟ ᱠᱟᱨᱚᱱ ᱛᱮ ᱠᱚᱭ ᱡᱚᱝ ᱡᱟᱹᱨᱩᱲᱟ, ᱯᱷᱟᱥᱴᱤᱝ ᱡᱟᱹᱨᱩᱲ ᱢᱮᱱᱟᱜᱼᱟ᱾ ᱯᱷᱟᱥᱴᱤᱝ ᱠᱟᱛᱮ ᱵᱟ ᱯᱨᱚᱵᱷᱩ ᱴᱷᱮᱱ ᱟᱨ ᱠᱚᱭ ᱡᱚᱝ ᱠᱚᱭ ᱦᱩᱭᱩᱜᱼᱟ ᱩᱱᱤ ᱵᱟᱠᱷᱨᱟ ᱛᱮ, ᱚᱱᱠᱟ ᱦᱚᱲ ᱠᱚ ᱵᱩᱜᱤᱜᱼᱟ᱾ ᱛᱚ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱟᱯᱮᱭᱟᱜ ᱢᱚᱱ ᱨᱮ ᱵᱤᱥᱣᱟᱹᱥ ᱵᱟᱹᱱᱩᱜ ᱛᱟᱯᱮ ᱠᱷᱟᱡ, ᱵᱤᱥᱣᱟᱹᱥᱚᱜ ᱯᱮ᱾ ᱟᱨ ᱠᱟᱹᱴᱤᱡ ᱵᱤᱥᱣᱟᱹᱥ ᱢᱮᱱᱟᱜ ᱛᱟᱯᱮ ᱠᱷᱟᱡ, ᱢᱚᱡᱽ ᱵᱤᱥᱣᱟᱹᱥ ᱟᱹᱜᱩᱭ ᱯᱮ, ᱯᱨᱚᱵᱷᱩ ᱟᱯᱮ ᱜᱚᱲᱚ ᱯᱮᱭᱟ᱾ ᱛᱚ ᱟᱹᱰᱤ ᱥᱟᱨᱦᱟᱣ ᱱᱤᱭᱟᱹ ᱵᱷᱤᱰᱤᱭᱳ ᱧᱮᱞ ᱠᱟᱨᱚᱱ ᱛᱮ, ᱱᱤᱭᱟᱹ ᱤᱥᱚᱨ ᱠᱟᱛᱷᱟ ᱟᱸᱡᱚᱢ ᱠᱟᱨᱚᱱ ᱛᱮ, ᱡᱤᱣᱮᱫ ᱠᱟᱛᱷᱟ ᱟᱸᱡᱚᱢ ᱠᱟᱨᱚᱱ ᱛᱮ ᱟᱹᱰᱤ ᱥᱟᱨᱦᱟᱣ ᱮᱢᱟ ᱵᱚᱱ ᱠᱟᱱᱟ᱾ ᱯᱨᱚᱵᱷᱩ ᱟᱯᱮ ᱵᱷᱚᱨ ᱟᱯᱮᱭᱟ, ᱟᱨ ᱦᱤᱡᱩᱜ ᱫᱤᱱ ᱨᱮᱦᱚᱸ ᱚᱱᱠᱟ ᱜᱮ ᱟᱯᱮ ᱟᱹᱭᱩᱨ ᱯᱮᱭᱟ, ᱟᱨ ᱯᱨᱚᱵᱷᱩ ᱜᱚᱲᱚ ᱯᱮᱭᱟ, ᱟᱨ ᱪᱮᱫ ᱟᱯᱮᱭᱟ, ᱟᱨ ᱱᱟᱣᱟ ᱱᱟᱣᱟ ᱠᱟᱛᱷᱟ ᱟᱯᱮ ᱴᱷᱮᱱ ᱟᱹᱜᱩᱭᱟ, ᱞᱟᱹᱭ ᱟᱵᱚᱱᱟᱹᱧ, ᱟᱨ ᱡᱚᱛᱚ ᱦᱚᱲ ᱡᱮᱢᱚᱱ ᱢᱚᱡᱽ ᱛᱮᱯᱮ ᱟᱸᱡᱚᱢ, ᱟᱨ ᱯᱨᱚᱵᱷᱩ ᱟᱯᱮ ᱵᱷᱚᱨ ᱯᱮᱭᱟ᱾ ᱟᱨ ᱦᱤᱡᱩᱜ ᱫᱤᱱ ᱨᱮ ᱟᱯᱮ ᱦᱚᱸ ᱢᱚᱡᱽ ᱯᱟᱹᱛᱭᱟᱹᱣᱟᱱ ᱦᱩᱭᱩᱜ ᱯᱮ, ᱟᱨ ᱚᱠᱚᱭ ᱢᱚᱡᱽ ᱯᱟᱹᱛᱭᱟᱹᱣᱟᱱ ᱠᱟᱱ ᱠᱷᱟᱡ ᱟᱹᱰᱤ ᱢᱚᱡᱽ, ᱟᱹᱰᱤ ᱜᱩᱱ ᱢᱟᱱᱟᱣ ᱡᱟ ᱯᱨᱚᱵᱷᱩ ᱟᱢᱮ ᱵᱷᱚᱨᱟᱢᱟ, ᱡᱮ ᱛᱤᱦᱤᱧ ᱟᱯᱮ ᱦᱚᱸ ᱢᱚᱡᱽ ᱵᱤᱥᱣᱟᱹᱥᱤ ᱠᱟᱱᱟ ᱯᱮ, ᱟᱨ ᱯᱨᱚᱵᱷᱩ ᱵᱷᱚᱨᱥᱟ ᱠᱟᱛᱮ ᱯᱮ ᱪᱟᱞᱟᱜ ᱠᱟᱱ ᱛᱮ ᱟᱹᱰᱤ ᱥᱟᱨᱦᱟᱣ᱾ ᱯᱨᱚᱵᱷᱩ ᱟᱯᱮ ᱵᱷᱚᱨ ᱟᱯᱮ ᱢᱟ, ᱟᱨ ᱱᱟᱣᱟ ᱱᱟᱣᱟ ᱠᱟᱛᱷᱟᱣᱟᱱ ᱛᱮᱧ ᱦᱤᱡᱩᱜᱼᱟ, ᱚᱱᱟ ᱯᱮ ᱧᱮᱞ ᱫᱟᱲᱮᱭᱟᱜᱼᱟ᱾ ᱛᱚ ᱤᱥᱚᱨ ᱟᱯᱮ ᱵᱷᱚᱨ ᱟᱯᱮ ᱢᱮ, ᱟᱨ ᱱᱮᱠᱥᱴ ᱟᱵᱚ ᱟᱨᱦᱚᱸ ᱵᱚᱱ ᱜᱟᱞᱢᱟᱨᱟᱣᱟ ᱱᱚᱣᱟ ᱠᱟᱛᱷᱟ, ᱱᱟᱣᱟ ᱠᱟᱛᱷᱟ ᱤᱥᱚᱨᱟᱜ᱾ ᱟᱨ ᱛᱚ ᱛᱮᱦᱮᱧᱟᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱯᱨᱚᱵᱷᱩ ᱟᱯᱮ ᱵᱷᱚᱨ ᱟᱯᱮ ᱢᱟ᱾ ᱟᱢᱮᱱ᱾ Praise the Lord. Hallelujah.